ᱯᱚᱞᱥᱚᱱᱟ ᱢᱳᱲ ᱨᱮᱭᱟᱜ ᱢᱤᱫᱴᱟᱝ ᱨᱚᱦᱚᱥᱥᱚ ᱠᱷᱚᱵᱚᱨᱤᱧ ᱵᱟᱲᱟᱭ ᱦᱚᱪᱚ ᱵᱚᱱᱟ᱾ ᱫᱮᱞᱟ ᱵᱚᱱ ᱱᱤᱭᱟᱹ ᱵᱷᱤᱰᱤᱭᱳ ᱛᱟᱞᱟ ᱛᱮᱜᱮᱧ ᱵᱟᱲᱟᱭ ᱦᱚᱪᱚ ᱵᱚᱱᱟ, ᱟᱨ ᱯᱷᱩᱞ ᱵᱷᱤᱰᱤᱭᱳ ᱧᱮᱞ ᱛᱟᱵᱚᱱ ᱯᱮ, ᱵᱩᱡᱷᱟᱹᱣ ᱧᱟᱢᱟ ᱡᱮ ᱯᱚᱞᱥᱚᱱᱟ ᱚᱠᱟᱴᱟᱜ ᱠᱟᱱᱟ ᱟᱨ ᱵᱷᱚᱞᱟᱰᱟᱸᱜᱟ ᱚᱠᱟᱴᱟᱜ ᱠᱟᱱᱟ᱾ ᱦᱟᱭ ᱜᱟᱭᱤᱥ, ᱥᱟᱱᱟᱢ ᱠᱚ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱛᱮᱦᱮᱧ ᱫᱚᱞᱤᱧ ᱩᱰᱩᱝ ᱠᱟᱱᱟ, ᱵᱟᱡᱟᱨ ᱥᱮᱫ ᱞᱤᱧ ᱪᱟᱞᱟᱜ ᱠᱟᱱᱟ, ᱯᱚᱞᱥᱚᱱᱟ᱾ ᱪᱚᱞᱚ ᱵᱚᱱ ᱧᱟᱯᱟᱢ ᱦᱮᱡ ᱞᱮᱱᱜᱮ ᱯᱚᱞᱥᱚᱱᱟ ᱨᱮ, ᱟᱭᱢᱟ ᱫᱤᱱ ᱠᱷᱚᱱ ᱪᱟᱞᱟᱣ ᱵᱟᱝ ᱦᱩᱭ ᱠᱟᱱᱟ᱾ ᱫᱮᱞᱟ ᱵᱚᱱ, ᱟᱨ ᱟᱹᱰᱤ ᱥᱩᱠ ᱠᱷᱚᱵᱚᱨ ᱢᱮᱱᱟᱜᱼᱟ ᱱᱤᱭᱟᱹ ᱤᱭᱩᱴᱩᱵᱽ ᱵᱟᱨᱮ ᱛᱮᱜᱮ ᱦᱟᱸᱜ, ᱠᱚᱢᱯᱞᱤᱴ ᱠᱟᱱ ᱛᱤᱧᱟᱹ ᱚᱠᱟ, ᱚᱱᱟ ᱠᱷᱚᱵᱚᱨ ᱵᱟᱨᱮ ᱛᱮᱜᱮᱧ ᱵᱟᱲᱟᱭ ᱦᱚᱪᱚ ᱵᱚᱱᱟ᱾ ᱫᱮᱞᱟ ᱵᱚᱱ ᱡᱚᱲᱟᱣ ᱛᱟᱦᱮᱱ ᱛᱟᱵᱚᱱᱟ ᱱᱤᱭᱟᱹ ᱵᱷᱤᱰᱤᱭᱳ ᱨᱮ, ᱟᱨ ᱪᱚᱞᱚ ᱵᱚᱱ ᱞᱟᱦᱟ ᱥᱮᱫ ᱞᱤᱧ ᱪᱟᱞᱟᱜ ᱠᱟᱱᱟ᱾ ᱟᱹᱰᱤ ᱢᱩᱨᱜᱟᱹ ᱟᱹᱜᱩᱭᱮᱫᱟ᱾ ᱦᱮᱞᱳ ᱜᱟᱭᱤᱥ, ᱫᱚᱲᱦᱟ ᱛᱮ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱡᱚᱦᱟᱨ᱾ ᱱᱚᱜᱼᱚᱭ ᱱᱤᱛ ᱞᱤᱧ ᱩᱰᱩᱝ ᱮᱱᱟ, ᱟᱹᱞᱤᱧ ᱫᱚ ᱦᱟᱸᱜ ᱵᱮᱝᱠᱮ ᱞᱤᱧ ᱪᱟᱞᱟᱜ ᱠᱟᱱᱟ᱾ ᱱᱚᱜᱼᱚᱭ ᱞᱤᱧ ᱩᱰᱩᱝ ᱠᱟᱱᱟ ᱦᱟᱸᱜ ᱚᱱᱠᱟ ᱜᱮᱴᱟᱯ ᱛᱮᱞᱤᱧ ᱱᱚᱜᱼᱚᱭ ᱯᱚᱞᱥᱚᱱᱟ ᱦᱟᱸᱜ᱾ ᱟᱨ ᱫᱮᱠᱷᱤ ᱪᱮᱫ ᱞᱤᱧ ᱪᱤᱠᱟᱹᱭᱟ᱾ ᱟᱨ ᱯᱷᱟᱭᱱᱟᱞᱤ ᱟᱹᱰᱤ ᱥᱩᱠ ᱠᱷᱚᱵᱚᱨ ᱢᱤᱫᱴᱮᱱ ᱞᱤᱧ ᱵᱟᱰᱟᱭ ᱦᱚᱪᱚ ᱯᱮᱭᱟ, ᱪᱚᱞᱚ ᱦᱟᱸᱜ ᱵᱷᱤᱰᱤᱭᱳ ᱛᱟᱞᱟ ᱨᱮᱜᱮ᱾ ᱜᱟᱭᱤᱥ, ᱧᱮᱞ ᱧᱟᱢ ᱫᱟᱵᱚᱱ ᱱᱚᱜᱼᱚᱭ ᱱᱳᱴᱤᱯᱷᱤᱠᱮᱥᱚᱱ ᱦᱮᱡ ᱠᱟᱱ ᱛᱟᱵᱚᱱᱟ, ᱦᱟᱱᱮ ᱚᱠᱟ ᱫᱚ ᱦᱟᱸᱜ 500 ᱥᱟᱵᱥᱠᱨᱟᱭᱵᱟᱨ ᱠᱚᱢᱯᱞᱤᱴ ᱠᱟᱛᱮ ᱢᱮᱥᱮᱡᱽ ᱠᱚ ᱮᱢ ᱠᱟᱫᱤᱧᱟ ᱚᱯᱷᱤᱥᱤᱭᱟᱞ ᱠᱷᱚᱱ᱾ ᱟᱨ ᱱᱤᱛᱚᱜ ᱵᱚᱱ ᱧᱮᱞ ᱧᱟᱢᱮᱫ ᱠᱚᱣᱟ ᱦᱟᱱᱮ 994 ᱴᱤ ᱟᱵᱚᱨᱮᱱ ᱥᱟᱵᱥᱠᱨᱟᱭᱵᱟᱨ, ᱟᱨ ᱪᱷᱚ ᱴᱤ ᱠᱚ ᱦᱩᱭ ᱞᱮᱱ ᱛᱟᱵᱚᱱ ᱠᱷᱟᱱ 1000 ᱴᱤ ᱠᱚ ᱦᱩᱭᱩᱜ ᱛᱟᱵᱚᱱᱟ᱾ ᱛᱟᱲᱟᱛᱟᱲᱤ ᱥᱟᱯᱳᱨᱴᱤᱧ ᱛᱟᱵᱚᱱ ᱯᱮ ᱟᱨ ᱪᱷᱚ ᱴᱤ ᱵᱚᱱ ᱯᱩᱨᱟᱹᱣ ᱠᱚᱣᱟ ᱟᱨ ᱱᱟᱣᱟ ᱱᱟᱣᱟ ᱵᱷᱤᱰᱤᱭᱳ ᱵᱚᱱ ᱧᱮᱞ ᱧᱟᱢᱟ᱾ ᱪᱚᱞᱚ ᱵᱚᱱ ᱞᱟᱦᱟ ᱥᱮᱫ᱾ ᱟᱨ ᱜᱟᱭᱤᱥ, ᱱᱚᱰᱮᱱᱟᱜ ᱞᱚᱠᱮᱥᱚᱱ ᱧᱮᱞ ᱛᱟᱵᱚᱱ ᱯᱮ ᱱᱤᱭᱟᱹ ᱜᱟᱡᱟᱲ ᱨᱮᱭᱟᱜ᱾ ᱱᱚᱜᱼᱚᱭ ᱟᱹᱰᱤ ᱵᱟᱛᱨᱟ ᱧᱚᱜ ᱠᱟᱱᱟ ᱰᱟᱦᱟᱨ ᱟᱨ ᱵᱟᱱᱟᱨ ᱥᱟᱱᱤᱥᱟᱜ ᱜᱟᱡᱟᱲ ᱢᱮᱱᱟᱜᱼᱟ᱾ ᱟᱨ ᱱᱚᱛᱮ ᱦᱚᱸ ᱱᱚᱜᱼᱚᱭ ᱚᱱᱠᱟ ᱟᱹᱰᱤ ᱢᱚᱡᱽ ᱧᱮᱞᱚᱜ ᱠᱟᱱᱟ, ᱵᱟᱴ ᱥᱩᱴᱤᱝ, ᱵᱷᱤᱞᱮᱱ ᱥᱩᱴᱤᱝ ᱫᱚ ᱟᱹᱰᱤ ᱵᱟᱛᱨᱟ ᱦᱩᱭ ᱠᱚᱜᱼᱟ ᱯᱟᱥᱮᱡ᱾ ᱱᱚᱜᱼᱚᱭ ᱯᱩᱨᱟᱹ ᱦᱚᱸ ᱚᱱᱠᱟ᱾ ᱟᱨ ᱱᱤᱭᱟᱹ ᱟᱹᱛᱩ ᱠᱚᱨᱮᱱ ᱦᱚᱲ ᱫᱚ ᱱᱤᱭᱟᱹ ᱜᱟᱡᱟᱲ ᱨᱮᱜᱮ ᱥᱟᱦᱟᱱ ᱧᱟᱢ ᱠᱚ ᱦᱤᱡᱩᱜᱼᱟ᱾ ᱱᱚᱜᱼᱚᱭ ᱛᱚ ᱪᱟᱞᱟᱜ ᱠᱟᱱᱟᱞᱤᱧ ᱱᱚᱜᱼᱚᱭ ᱟᱹᱞᱤᱧ ᱢᱟ᱾ ᱩᱰᱩᱝ ᱠᱟᱱᱟᱞᱤᱧ, ᱫᱮᱠᱷᱤ ᱪᱮᱫ ᱠᱚᱞᱤᱧ ᱧᱟᱢ ᱮᱫᱟ ᱵᱟᱡᱟᱨ ᱨᱮ ᱦᱟᱸᱜ᱾ ᱟᱨ ᱯᱟᱨᱴᱱᱟᱨ ᱢᱟᱛᱚ ᱞᱤᱧ ᱧᱮᱞ ᱠᱟᱱᱟ ᱨᱤᱞᱥ ᱵᱮᱱᱟᱣ ᱛᱮ ᱵᱮᱥᱛᱚ ᱟᱠᱟᱱ ᱜᱮᱭᱟ᱾ ᱦᱳᱭ ᱛᱟᱵᱚᱱ, ᱯᱷᱟᱭᱱᱟᱞᱤ ᱨᱳᱰ ᱨᱤᱧ ᱥᱮᱴᱮᱨ ᱮᱱᱟ᱾ ᱦᱳᱭ ᱛᱟᱵᱚᱱ ᱨᱳᱰ, ᱟᱹᱰᱤ ᱵᱟᱹᱲᱛᱤ ᱜᱮ ᱮᱠᱥᱤᱰᱮᱱᱴ ᱦᱩᱭᱩᱜᱼᱟ ᱱᱤᱭᱟᱹ ᱨᱳᱰ ᱨᱮ᱾ ᱛᱚ ᱦᱚᱸᱜᱼᱚᱭ ᱦᱟᱱᱟ ᱥᱟᱢ ᱠᱚ ᱮᱥᱮᱫ ᱠᱟᱜᱼᱟ, ᱚᱱᱮ ᱟᱫᱷᱟ ᱨᱳᱰ ᱢᱟ ᱟᱨ ᱟᱫᱷᱟ ᱨᱳᱰ ᱢᱟ ᱠᱟᱹᱢᱤ ᱪᱟᱞᱟᱜ ᱠᱟᱱᱟ ᱯᱟᱥᱮᱡ᱾ ᱛᱤᱱᱟᱹᱜ ᱢᱚᱛᱨᱟᱣ ᱧᱮᱞᱚᱜ ᱠᱟᱱᱟ᱾ ᱜᱟᱭᱤᱥ, ᱱᱚᱰᱮ ᱵᱚᱱ ᱧᱮᱞ ᱧᱟᱢ ᱮᱫᱟ, ᱦᱟᱱᱮ ᱡᱚᱡᱚᱢ ᱛᱤᱨᱮ ᱱᱤᱭᱟᱹ ᱫᱚ ᱥᱩᱱᱤᱛᱟ ᱨᱟᱭᱤᱥ ᱢᱤᱞ ᱠᱟᱱᱟ᱾ ᱟᱨ ᱱᱤᱭᱟᱹ ᱥᱟᱨ ᱢᱤᱫᱴᱮᱱ ᱥᱩᱛᱟᱹᱢ ᱢᱤᱞ, ᱱᱚᱰᱮ ᱦᱚᱸ ᱠᱟᱡᱟᱠ ᱦᱚᱲ ᱠᱚ ᱠᱟᱹᱢᱤ ᱠᱟᱱᱟ, ᱦᱚᱲ ᱢᱟ ᱢᱮᱱᱟᱜ ᱠᱚᱜᱮ ᱜᱚᱴᱟ ᱜᱮ᱾ ᱱᱤᱭᱟᱹ ᱫᱚ ᱥᱩᱛᱟᱹᱢ ᱢᱤᱞ ᱠᱚᱨᱮ ᱯᱟᱴ ᱵᱚᱥᱛᱟ ᱠᱚ ᱦᱩᱭᱩᱜ ᱠᱟᱱᱟ᱾ ᱟᱨ ᱱᱚᱰᱮ ᱫᱚ ᱦᱟᱸᱜ ᱨᱟᱭᱤᱥ ᱢᱤᱞ ᱵᱚᱱ ᱵᱟᱲᱟᱭᱟ᱾ ᱜᱟᱛᱮ ᱠᱚ, ᱦᱚᱸᱜᱼᱚᱭ ᱵᱚᱱ ᱧᱮᱞᱮᱫ ᱠᱟᱱ, ᱱᱤᱭᱟᱹ ᱫᱚ ᱦᱟᱸᱜ ᱥᱩᱱᱤᱛᱟ ᱨᱟᱭᱤᱥ ᱢᱤᱞ ᱠᱟᱱᱟ᱾ ᱱᱚᱰᱮ ᱟᱹᱰᱤ ᱨᱟᱴ ᱵᱟᱴ ᱠᱚ ᱠᱟᱹᱢᱤ ᱠᱟᱱᱟ ᱨᱮᱥ ᱧᱤᱫᱟᱹ᱾ ᱛᱚ ᱤᱧ ᱦᱚᱸ ᱱᱚᱰᱮ ᱢᱤᱫ ᱵᱟᱨ ᱫᱤᱱᱤᱧ ᱪᱟᱞᱟᱣ ᱞᱮᱜᱟ ᱞᱮᱱ ᱜᱮᱭᱟ, ᱠᱤᱱᱛᱩ ᱱᱚᱰᱮ ᱫᱚ ᱟᱹᱰᱤ ᱞᱤᱯᱷᱴ ᱨᱮᱱᱟᱜ ᱥᱩᱵᱤᱫᱷᱟ ᱢᱮᱱᱟᱜᱼᱟ, ᱟᱹᱰᱤ ᱢᱚᱡᱽ ᱜᱮ᱾ ᱟᱨ ᱟᱹᱰᱤ ᱢᱚᱡᱽ ᱜᱮ᱾ ᱟᱨ ᱱᱚᱰᱮ ᱫᱚᱵᱚᱱ ᱧᱮᱞ ᱮᱫᱟ, ᱱᱤᱭᱟᱹ ᱫᱚ ᱱᱮᱦᱨᱩ ᱱᱚᱜᱚᱨ ᱦᱟᱭ ᱥᱠᱩᱞ ᱠᱟᱱᱟ, ᱱᱚᱜᱼᱚᱭ ᱵᱚᱱ ᱧᱮᱞᱮᱫ ᱠᱟᱱ ᱱᱤᱭᱟᱹ ᱥᱟᱭᱤᱰ ᱥᱮᱫ ᱵᱚᱱ ᱧᱮᱞ ᱧᱚᱜ ᱠᱟᱱᱟ, ᱦᱟᱱᱮ ᱱᱚᱰᱮ ᱦᱚᱸ ᱠᱞᱟᱥ ᱪᱟᱞᱟᱜ ᱠᱟᱱᱟ ᱨᱟᱛ ᱵᱟᱴ ᱠᱚᱨᱮ᱾ ᱛᱚ ᱱᱚᱰᱮ ᱦᱩᱭᱩᱜ ᱠᱟᱱᱟ ᱯᱚᱞᱥᱚᱱᱟ ᱢᱳᱲ, ᱱᱚᱰᱮ ᱫᱚ ᱯᱚᱞᱥᱚᱱᱟ ᱢᱳᱲ, ᱢᱟᱱᱮ ᱱᱟᱣᱟ ᱢᱳᱲ ᱱᱤᱭᱟᱹ ᱫᱚ ᱦᱟᱸᱜ, ᱟᱨ ᱢᱟᱨᱮ ᱢᱳᱲ ᱢᱟ ᱦᱟᱱᱟᱴᱟᱜ ᱠᱟᱱᱟ, ᱱᱤᱭᱟᱹ ᱫᱚ ᱱᱟᱣᱟ ᱢᱳᱲ ᱠᱟᱱ ᱛᱟᱵᱚᱱᱟ᱾ ᱟᱨ ᱯᱚᱞᱥᱚᱱᱟ ᱨᱮᱭᱟᱜ ᱢᱤᱫᱴᱮᱱ ᱨᱚᱦᱚᱥᱥᱚ ᱠᱷᱚᱵᱚᱨ ᱵᱟᱯᱮ ᱵᱟᱲᱟᱭ ᱠᱷᱟᱱ ᱵᱟᱰᱟᱭ ᱦᱚᱪᱚ ᱵᱚᱱᱟ᱾ ᱦᱳᱭ, ᱦᱟᱛᱟᱣ ᱡᱟᱣᱨᱟ ᱞᱮᱫᱟ ᱥᱮ ᱜᱚᱨᱚᱢ ᱫᱤᱱ ᱨᱮ ᱱᱤᱭᱟᱹ ᱨᱮ ᱱᱚᱜᱼᱚ ᱱᱤᱭᱟᱹ ᱠᱚᱵᱚᱱ ᱧᱮᱞᱮᱫ ᱠᱟᱱᱟ, ᱦᱟᱱᱮ ᱠᱚ ᱟᱭᱤᱥᱠᱨᱤᱢ ᱰᱷᱚᱯ ᱠᱚ ᱡᱟᱦᱟᱸᱭ ᱞᱟᱹᱠᱛᱤ ᱟᱵᱚᱱ ᱠᱷᱟᱡ ᱚᱵᱚᱥᱥᱳᱭ ᱠᱚᱱᱴᱟᱠᱴ ᱛᱟᱵᱚᱱ ᱯᱮ᱾ ᱟᱨ ᱱᱤᱭᱟᱹ ᱫᱚ ᱯᱚᱞᱥᱚᱱᱟ ᱢᱳᱲ ᱠᱟᱱ ᱛᱟᱵᱚᱱ ᱵᱚᱱ ᱧᱮᱞ ᱮᱫᱟ ᱱᱚᱜᱼᱚᱭ ᱱᱤᱭᱟᱹ ᱢᱳᱲ᱾ ᱟᱨ ᱦᱚᱸ ᱱᱤᱛᱚᱜ ᱫᱚ ᱵᱮᱝᱠ ᱞᱤᱧ ᱥᱮᱴᱮᱨ ᱮᱱᱟ᱾ ᱱᱚᱜᱼᱚᱭ ᱵᱮᱝᱠ ᱮ ᱵᱚᱞᱚᱜ ᱠᱟᱱ ᱛᱟᱹᱞᱤᱧᱟ᱾ ᱵᱮᱝᱠ ᱨᱮ ᱛᱷᱚᱲᱟ ᱴᱟᱠᱟ ᱯᱚᱭᱥᱟ ᱛᱩᱞᱟᱹᱣ ᱠᱟᱛᱮ ᱚᱲᱟᱜ ᱞᱤᱧ ᱪᱟᱞᱟᱜᱼᱟ, ᱥᱟᱠ ᱥᱚᱵᱽᱡᱤ ᱦᱟᱛᱟᱣ ᱠᱟᱛᱮ᱾ ᱟᱨ ᱜᱟᱭᱤᱥ, ᱚᱠᱟ ᱫᱚ ᱦᱟᱸᱜ ᱤᱧ ᱞᱟᱹᱭᱮᱫ ᱠᱟᱱ ᱛᱟᱦᱮᱸᱫ ᱯᱚᱞᱥᱚᱱᱟ ᱨᱮ ᱢᱤᱫᱴᱮᱱ ᱨᱚᱦᱚᱥᱥᱚ ᱠᱷᱚᱵᱚᱨᱤᱧ ᱵᱟᱲᱟᱭ ᱦᱚᱪᱚ ᱵᱚᱱᱟ᱾ ᱜᱟᱭᱤᱥ, ᱚᱠᱚᱭ ᱠᱚᱵᱚᱱ ᱵᱟᱲᱟᱭᱟ ᱡᱮ ᱯᱚᱞᱥᱚᱱᱟ ᱫᱚ ᱢᱮᱱ ᱯᱟᱨᱯᱷᱮᱠᱴ ᱚᱠᱟᱴᱟᱜ ᱠᱟᱱᱟ, ᱵᱟᱵᱚᱱ ᱵᱟᱲᱟᱭᱟ ᱟᱭᱢᱟ ᱦᱚᱲ ᱜᱮ, ᱥᱮ ᱤᱧ ᱦᱚᱸ ᱵᱟᱹᱧ ᱵᱟᱲᱟᱭ ᱠᱟᱱ ᱛᱟᱦᱮᱸ, ᱯᱟᱞᱮ ᱨᱤᱥᱮᱱᱴ ᱨᱤᱧ ᱵᱟᱰᱟᱭ ᱧᱟᱢ ᱠᱟᱜᱼᱟ ᱡᱮ ᱯᱚᱞᱥᱚᱱᱟ ᱫᱚ ᱚᱠᱟᱴᱟᱜ ᱠᱚ ᱢᱮᱛᱟᱜᱼᱟ᱾ ᱛᱚ ᱯᱚᱞᱥᱚᱱᱟ ᱫᱚ ᱱᱤᱭᱟᱹ ᱠᱚ ᱢᱮᱛᱟᱜᱼᱟ, ᱚᱠᱟ ᱫᱚ ᱦᱟᱸᱜ ᱵᱚᱱ ᱧᱮᱞ ᱠᱟᱫᱟ ᱯᱚᱞᱥᱚᱱᱟ ᱥᱟᱭᱤᱰ ᱨᱮ ᱦᱟᱱᱟ ᱦᱟᱥᱯᱟᱛᱟᱞ ᱟᱲᱮ ᱡᱮᱴᱟ ᱫᱤᱜᱷᱤ ᱢᱮᱱᱟᱜ ᱟᱠᱟᱫ, ᱚᱸᱰᱮ ᱜᱮ ᱯᱚᱞᱥᱚᱱᱟ ᱫᱚᱠᱚ ᱢᱮᱛᱟᱜᱼᱟ, ᱚᱱᱛᱮ ᱜᱮ᱾ ᱠᱤᱱᱛᱩ ᱟᱨ ᱚᱠᱟᱨᱮ ᱱᱤᱛᱚᱜ ᱯᱚᱞᱥᱚᱱᱟ ᱢᱮᱱᱟᱜ ᱟᱠᱟᱫ, ᱚᱱᱟ ᱫᱚ ᱯᱚᱞᱥᱚᱱᱟ ᱫᱚ ᱵᱟᱝ, ᱵᱷᱳᱞᱟᱰᱟᱸᱜᱟ ᱠᱚ ᱢᱮᱛᱟᱜᱼᱟ ᱚᱱᱟ ᱫᱚ᱾ ᱵᱷᱳᱞᱟᱰᱟᱸᱜᱟ ᱜᱮ ᱤᱭᱟᱹ ᱫᱚ, ᱚᱱᱟ ᱫᱚ ᱯᱟᱲᱟᱣ ᱠᱟᱱᱟ, ᱯᱚᱞᱥᱚᱱᱟ ᱫᱚ ᱵᱟᱝ᱾ ᱟᱨ ᱞᱟᱦᱟ ᱛᱮᱫᱚ ᱚᱱᱟ ᱚᱠᱟ ᱵᱚᱱ ᱢᱮᱛᱟᱜ ᱠᱟᱱᱟ ᱯᱚᱞᱥᱚᱱᱟ ᱫᱤᱜᱷᱤ ᱴᱷᱮᱡ ᱞᱟᱦᱟ ᱛᱮᱫᱚ ᱦᱟᱴ ᱦᱩᱭᱩᱜ ᱠᱟᱱ ᱛᱟᱦᱮᱸᱜᱼᱟ, ᱵᱟᱴ ᱱᱮᱛᱟᱨ ᱫᱚ ᱵᱟᱝ ᱦᱩᱭᱩᱜ ᱠᱟᱱ ᱛᱟᱦᱮᱸᱜᱼᱟ᱾ ᱠᱤᱱᱛᱩ ᱚᱸᱰᱮ ᱜᱮ ᱦᱟᱴ ᱦᱩᱭᱩᱜ ᱠᱟᱱ ᱛᱟᱦᱮᱸᱜᱼᱟ, ᱚᱸᱰᱮ ᱜᱮ ᱢᱟᱞᱟ ᱢᱩᱫᱟᱹᱢ ᱠᱚ ᱦᱩᱭᱩᱜ ᱠᱟᱱ ᱛᱟᱦᱮᱸᱜᱼᱟ, ᱧᱮᱞ ᱧᱮᱯᱮᱞ ᱠᱚᱫᱚ ᱚᱸᱰᱮ ᱜᱮ ᱢᱟᱞᱟ ᱢᱩᱫᱟᱹᱢ ᱠᱚᱫᱚ ᱦᱩᱭᱩᱜ ᱠᱟᱱ ᱛᱟᱦᱮᱸᱜᱼᱟ᱾ ᱟᱨ ᱱᱤᱭᱟᱹ ᱵᱷᱳᱞᱟᱰᱟᱸᱜᱟ ᱢᱟ ᱱᱚᱜᱼᱚᱭ, ᱵᱷᱳᱞᱟᱰᱟᱸᱜᱟ ᱨᱮ ᱡᱮᱴᱟ ᱚᱱᱟ ᱯᱚᱞᱥᱚᱱᱟ ᱵᱚᱱ ᱵᱟᱲᱟᱭ ᱠᱟᱱ, ᱚᱱᱟ ᱫᱚ ᱨᱤᱥᱮᱱᱴᱞᱤ ᱦᱩᱭ ᱠᱟᱱᱟ᱾ ᱱᱤᱭᱟᱹ ᱫᱚ ᱟᱹᱰᱤ ᱤᱭᱩᱱᱤᱠ ᱤᱧ ᱛᱷᱚᱲᱤᱧ ᱵᱟᱲᱟᱭ ᱧᱟᱢ ᱢᱮᱱ ᱠᱟᱛᱷᱟ ᱦᱩᱭᱩᱜ ᱠᱟᱱᱟ, ᱤᱧ ᱵᱮᱝᱠᱮ ᱨᱮ ᱯᱨᱚᱪᱩᱨ ᱯᱨᱚᱵᱞᱮᱢ ᱛᱟᱦᱮᱸ ᱠᱟᱱ ᱛᱤᱧᱟᱹ, ᱤᱧᱟᱹᱜ ᱦᱚᱸ ᱥᱮ ᱤᱧ ᱨᱮᱱ ᱱᱩᱭ ᱯᱟᱨᱴᱱᱟᱨ ᱦᱚᱸ᱾ ᱛᱚ ᱚᱱᱟ ᱜᱮᱞᱤᱧ ᱴᱷᱤᱠ ᱦᱚᱴᱚ ᱠᱟᱫᱟ ᱛᱷᱚᱲᱟ ᱵᱮᱝᱠᱮ ᱨᱮ᱾ ᱟᱨ ᱪᱮᱫ ᱤᱧ ᱢᱮᱱᱟ, ᱱᱟᱣᱟ ᱛᱮ ᱚᱱᱟ ᱰᱤᱡᱮᱵᱮᱞ ᱞᱮᱱ ᱛᱤᱧᱟᱹ, ᱢᱟᱨᱮ ᱮᱱᱟ ᱥᱮ ᱵᱟᱝ, ᱟᱫᱚ ᱵᱚᱱᱫᱚ ᱞᱮᱱ ᱛᱤᱧᱟᱹ ᱱᱟᱣᱟ᱾ ᱜᱮᱥ ᱱᱚᱜᱼᱚᱭ ᱱᱤᱛ ᱫᱚ ᱚᱲᱟᱜ ᱞᱤᱧ ᱦᱮᱡ ᱮᱱᱟ᱾ ᱟᱨ ᱪᱚᱞᱚ ᱫᱮᱠᱷᱟᱣ ᱟᱵᱚᱱ ᱜᱮ ᱛᱮᱦᱮᱧ ᱫᱚ ᱪᱮᱫ ᱞᱤᱧ ᱟᱹᱜᱩ ᱠᱟᱜᱼᱟ᱾ ᱟᱨ ᱥᱩᱠᱷᱚᱵᱚᱨ ᱢᱤᱫᱴᱮᱱ ᱦᱟᱸᱜ, ᱚᱠᱟ ᱫᱚ ᱦᱟᱸᱜ ᱮᱱᱟᱱᱤᱧ ᱢᱮᱱᱮᱫ ᱠᱟᱱ ᱛᱟᱦᱮᱸᱫ, ᱜᱩᱰ ᱱᱤᱭᱩᱡᱽ ᱦᱮᱡ ᱠᱟᱱ ᱛᱟᱵᱚᱱᱟ ᱠᱚᱢᱯᱞᱤᱴ ᱨᱮᱭᱟᱜ, ᱚᱱᱟ ᱦᱚᱸᱧ ᱫᱮᱠᱷᱟᱣ ᱟᱵᱚᱱᱟ᱾ ᱪᱚᱞᱚ ᱵᱷᱤᱰᱤᱭᱳ ᱛᱟᱞᱟᱨᱮ, ᱟᱨ ᱫᱮᱞᱟ ᱵᱚᱱ ᱪᱮᱫ ᱠᱚᱧ ᱟᱹᱜᱩ ᱠᱟᱜᱼᱟ, ᱚᱱᱟ ᱵᱚᱱ ᱧᱮᱞ ᱠᱟᱜ ᱞᱟᱦᱟᱨᱮ᱾ ᱪᱮᱫ ᱜᱮᱵᱚᱱ ᱧᱮᱞ ᱠᱟᱜ ᱜᱮ ᱪᱮᱫ ᱠᱟᱱᱟ᱾ ᱯᱷᱟᱭᱱᱟᱞᱤ ᱜᱟᱭᱤᱥ, ᱱᱚᱜᱼᱚᱭ ᱱᱤᱭᱟᱹ ᱞᱤᱧ ᱟᱹᱜᱩ ᱠᱟᱫᱟ᱾ ᱱᱚᱜᱼᱚᱭ ᱯᱚᱠᱚᱲᱟ ᱢᱮᱱᱟᱜᱼᱟ, ᱦᱟᱱᱮ ᱛᱟᱵᱚᱱ ᱯᱚᱠᱚᱲᱟ, ᱛᱟᱨᱯᱚᱨᱮ ᱚᱸᱰᱮ ᱪᱟᱹᱴᱱᱤ, ᱱᱤᱭᱟᱹ ᱠᱚᱜᱮ ᱟᱹᱜᱩ ᱦᱩᱭ ᱞᱮᱱᱟ᱾ ᱟᱨ ᱵᱮᱝᱠ ᱨᱮᱭᱟᱜ ᱠᱟᱹᱢᱤ ᱢᱟ ᱦᱩᱭᱮᱱ ᱛᱟᱵᱚᱱ ᱜᱮ, ᱢᱟ ᱧᱮᱞ ᱛᱟᱵᱚᱱ ᱯᱮ᱾ ᱟᱹᱞᱤᱧ ᱛᱮᱢᱟ ᱵᱟᱹᱞᱤᱧ ᱵᱮᱱᱟᱣ ᱫᱟᱲᱮᱭᱟᱜ ᱠᱟᱱᱟ, ᱛᱟᱭ ᱠᱤᱨᱤᱧ ᱠᱟᱛᱮ ᱡᱚᱢ ᱦᱩᱭᱩᱜ ᱠᱟᱱᱟ᱾ ᱱᱤᱭᱟᱹ ᱫᱚ ᱛᱤᱱᱟᱹᱜ ᱵᱟᱛᱨᱟᱣ ᱵᱟᱛᱨᱟᱣ ᱧᱮᱞᱚᱜ ᱠᱟᱱᱟ ᱜᱟᱭᱤᱥ, ᱱᱚᱜᱼᱚᱭ᱾ ᱳ ᱦᱳ ᱦᱳ, ᱢᱟᱡᱟᱭ ᱢᱟᱡᱟ᱾ ᱜᱟᱭᱤᱥ, ᱱᱚᱜᱼᱚᱭ ᱱᱤᱛ ᱫᱚ ᱡᱚᱡᱚᱢ ᱦᱮᱡ ᱠᱟᱱᱟ, ᱠᱩᱢᱵᱽᱲᱩ ᱡᱚᱡᱚᱢ᱾ ᱦᱳᱭ᱾ ᱠᱩᱢᱵᱽᱲᱩ ᱡᱚᱡᱚᱢ ᱦᱮᱡ ᱠᱟᱱᱟ ᱱᱤᱛᱚᱜ ᱫᱚ᱾ ᱧᱟᱢ ᱞᱮᱱᱠᱷᱟᱱ ᱜᱚᱡ ᱛᱟᱞ ᱠᱚ ᱱᱤᱛᱚᱜ ᱫᱚ ᱦᱚᱸᱜᱼᱚᱭ ᱠᱩᱢᱵᱽᱲᱩᱧ ᱦᱮᱡ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱜᱚᱴᱟ ᱠᱚ ᱪᱟᱥ ᱠᱟᱜᱼᱟ ᱛᱚ, ᱟᱫᱚᱧ ᱢᱮᱱᱫᱟ ᱟᱭᱢᱟ ᱠᱷᱚᱱ ᱵᱟᱹᱧ ᱡᱚᱢ ᱠᱟᱜᱼᱟ, ᱟᱫᱚ ᱦᱚᱸᱜᱼᱚᱭ ᱠᱩᱢᱵᱽᱲᱩᱧ ᱦᱮᱡ ᱠᱟᱱᱟ ᱡᱚᱡᱚᱢ᱾ ᱟᱹᱰᱤ ᱯᱟᱠᱟ ᱫᱚ ᱵᱟᱝ ᱯᱟᱠᱟᱣ ᱠᱟᱱᱟ, ᱵᱟᱴ ᱮᱠ ᱮᱠᱴᱤ ᱫᱚ ᱢᱚᱡᱽ ᱢᱚᱡᱽ ᱱᱚᱜᱼᱚᱭ ᱦᱩᱭ ᱵᱟᱲᱟ᱾